ᱦᱳᱭ, ᱪᱚᱞᱚ, ᱟᱹᱰᱤ ᱢᱚᱡᱽ, ᱟᱹᱰᱤ ᱢᱚᱡᱽ, ᱟᱹᱰᱤ ᱡᱷᱟᱠᱟᱥ ᱜᱮ ᱱᱩᱠᱩ ᱵᱟᱹᱵᱩ ᱛᱟᱠᱚ, ᱟᱹᱰᱤ ᱡᱷᱟᱠᱟᱥ ᱠᱚ ᱨᱟᱹᱥᱠᱟᱹ ᱠᱮᱫ ᱛᱟᱵᱚᱱᱟ ᱥᱮ ᱠᱚ ᱨᱟᱹᱥᱠᱟᱹᱭᱮᱫ ᱛᱟᱵᱚᱱᱟ, ᱪᱮᱫᱟᱜ ᱥᱮ ᱱᱩᱠᱩ ᱦᱚᱸ ᱦᱟᱯᱮᱱ ᱫᱤᱱ ᱨᱮ ᱞᱟᱹᱣᱲᱤᱭᱟᱹ ᱠᱟᱱ ᱛᱟᱵᱚᱱᱟ ᱠᱚ᱾ ᱢᱟᱱᱮ ᱱᱤᱛᱚᱜ ᱥᱤᱱᱤᱭᱟᱨ ᱠᱚ ᱢᱮᱱᱫᱚ ᱫᱟᱫᱟ ᱛᱟᱠᱚ ᱢᱮᱱᱟᱜ ᱠᱚᱣᱟ, ᱦᱟᱯᱮᱱ ᱫᱤᱱ ᱨᱮ ᱱᱩᱠᱩ ᱜᱮ ᱟᱵᱚᱨᱮᱱ ᱟᱜᱟᱢ ᱨᱮ ᱰᱟᱦᱟᱨ ᱨᱮᱱ ᱞᱟᱹᱣᱲᱤᱭᱟᱹ᱾ ᱟᱪᱪᱷᱟ᱾ ᱦᱳᱭ ᱥᱮ? ᱛᱚ ᱪᱚᱞᱚ᱾ ᱛᱚ ᱥᱟᱹᱨᱤᱜᱮ, ᱢᱟᱥᱮ, ᱢᱟᱱᱮ ᱪᱮᱫ ᱤᱧ ᱞᱟᱹᱭᱟ, ᱱᱩᱠᱩ ᱵᱟᱹᱵᱩ ᱛᱟᱠᱚ ᱱᱚᱣᱟ ᱛᱮᱦᱮᱧᱟᱜ ᱟᱠᱷᱲᱟ ᱨᱮ, ᱦᱳᱭ, ᱥᱮ ᱟᱵᱚᱣᱟᱜ ᱞᱟᱠᱪᱟᱨ ᱮᱱᱮᱡ ᱥᱮᱨᱮᱧ ᱛᱟᱞᱟ ᱱᱩᱠᱩ ᱠᱚ ᱠᱷᱚᱡᱮᱜᱼᱟ, ᱦᱚᱸ, ᱡᱮ ᱫᱟᱹᱭ, ᱟᱵᱚᱣᱟᱜ ᱞᱟᱠᱪᱟᱨ ᱪᱮᱛᱟᱱ ᱨᱮ ᱟᱞᱮ ᱞᱮ ᱨᱟᱹᱥᱠᱟᱹᱭᱟ᱾ ᱟᱪᱪᱷᱟ᱾ ᱦᱟᱨᱟᱭᱮᱱᱟᱢ ᱵᱮᱴᱟ ᱵᱩᱨᱩᱭᱮᱱᱟᱭᱟ, ᱥᱚᱢᱟᱡᱽ ᱥᱩᱥᱟᱹᱨ ᱵᱮᱴᱟ ᱫᱮ ᱥᱟᱯᱲᱟᱜ ᱢᱮ, ᱥᱚᱢᱟᱡᱽ ᱥᱩᱥᱟᱹᱨ ᱵᱮᱴᱟ ᱫᱮ ᱥᱟᱯᱲᱟᱜ ᱢᱮ᱾ ᱦᱟᱨᱟᱭᱮᱱᱟᱢ ᱵᱮᱴᱟ ᱵᱩᱨᱩᱭᱮᱱᱟᱭᱟ, ᱦᱟᱨᱟᱭᱮᱱᱟᱢ ᱵᱮᱴᱟ ᱵᱩᱨᱩᱭᱮᱱᱟᱭᱟ, ᱥᱚᱢᱟᱡᱽ ᱥᱩᱥᱟᱹᱨ ᱵᱮᱴᱟ ᱫᱮ ᱥᱟᱯᱲᱟᱜ ᱢᱮ, ᱥᱚᱢᱟᱡᱽ ᱥᱩᱥᱟᱹᱨ ᱵᱮᱴᱟ ᱫᱮ ᱥᱟᱯᱲᱟᱜ ᱢᱮ᱾ ᱛᱚ, ᱟᱹᱰᱤ ᱟᱭᱢᱟ ᱥᱮᱨᱮᱧ, ᱦᱳᱭ᱾ ᱫᱚᱢᱮ ᱯᱮ ᱨᱟᱹᱥᱠᱟᱹᱭᱮᱜᱼᱟ᱾ ᱛᱚ, ᱟᱪᱪᱷᱟ, ᱟᱪᱪᱷᱟ, ᱱᱚᱣᱟ ᱡᱚᱦᱟᱨ ᱡᱚᱝᱜᱚᱞ ᱢᱚᱦᱚᱞ ᱠᱞᱟᱵᱽ ᱠᱟᱞᱟᱯᱟᱛᱷᱚᱨ ᱨᱮᱱ ᱢᱟᱹᱭ ᱛᱟᱠᱚ, ᱢᱮᱱᱫᱚ ᱡᱩᱱᱤᱭᱟᱨ ᱢᱟᱹᱭ ᱛᱟᱠᱚ, ᱫᱮᱞᱟ ᱟᱯᱮ ᱦᱚᱸ ᱟᱯᱮᱭᱟᱜ ᱨᱟᱹᱥᱠᱟᱹ ᱥᱟᱞᱟᱜ ᱫᱮᱞᱟ ᱱᱚᱣᱟ ᱢᱟᱹᱱ ᱢᱟᱹᱞᱟᱹᱪᱤ ᱪᱮᱛᱟᱱ ᱛᱮ ᱦᱤᱡᱩᱜ ᱯᱮ᱾ ᱫᱤᱫᱤ ᱟᱵᱚ ᱠᱚ ᱛᱟᱞᱟ, ᱟᱵᱚ ᱠᱚ ᱥᱟᱢᱟᱝ ᱨᱮ ᱥᱮᱴᱮᱨ ᱢᱮᱱᱟᱭᱟ᱾ ᱫᱤᱫᱤᱭᱟᱜ ᱮᱱᱮᱡ ᱥᱮᱨᱮᱧ ᱥᱟᱶᱛᱮ ᱫᱮᱞᱟ ᱱᱚᱣᱟ ᱟᱠᱷᱲᱟ ᱨᱮ ᱥᱟᱱᱟᱢ ᱜᱮ ᱜᱩᱰᱜᱩᱰᱟᱹᱣ ᱛᱮᱵᱚ ᱨᱟᱹᱥᱠᱟᱹᱭᱟ᱾ ᱫᱮᱞᱟ, ᱥᱟᱹᱨᱤᱜᱮ ᱵᱷᱟᱹᱭ, ᱚᱱᱮ ᱠᱚ ᱢᱮᱱ ᱟᱠᱟᱫ ᱞᱮᱠᱟ, ᱫᱤᱫᱤ, ᱟᱢ ᱜᱮᱛᱚ ᱦᱩᱰᱤᱧ ᱦᱟᱯᱮᱱ ᱫᱤᱱ ᱨᱮᱱ ᱞᱟᱹᱣᱲᱤᱭᱟᱹ, ᱟᱢ ᱜᱮᱛᱚ ᱦᱩᱰᱤᱧ ᱦᱟᱯᱮᱱ ᱫᱤᱱ ᱨᱮᱱ ᱚᱜᱚᱢ ᱫᱚᱨᱭᱟ ᱨᱮᱱ ᱞᱟᱹᱣᱲᱤᱭᱟᱹ, ᱟᱢ ᱜᱮᱛᱚ ᱦᱩᱰᱤᱧ ᱦᱟᱯᱮᱱ ᱫᱤᱱ ᱨᱮᱱ ᱱᱚᱣᱟ ᱫᱷᱟᱹᱨᱛᱤ ᱯᱩᱨᱤ ᱢᱟᱨᱥᱟᱞ ᱥᱟᱶᱛᱟ ᱨᱮᱱ ᱥᱩᱥᱟᱹᱨᱤᱭᱟᱹ᱾ ᱛᱚ ᱥᱟᱹᱨᱤᱜᱮ ᱟᱵᱚᱨᱮᱱ ᱦᱩᱰᱤᱧ ᱦᱩᱰᱤᱧ ᱢᱟᱹᱭ ᱛᱟᱠᱚ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ, ᱦᱟᱯᱮᱱ ᱫᱤᱱ ᱨᱮᱱ ᱥᱟᱶᱛᱟ ᱥᱚᱢᱟᱡᱽ ᱥᱩᱥᱟᱹᱨᱤᱭᱟᱹ ᱠᱟᱱᱟ ᱠᱚ᱾ ᱚᱱᱟᱛᱤᱧ ᱢᱮᱱᱟ, ᱫᱮᱞᱟ ᱵᱤᱴᱤ, ᱟᱯᱮ ᱦᱚᱸ ᱫᱮᱞᱟ, ᱫᱤᱫᱤ ᱢᱮᱱᱟᱭᱟ, ᱫᱮᱞᱟ ᱱᱚᱣᱟ ᱢᱟᱹᱱ ᱢᱟᱹᱞᱟᱹᱪᱤ ᱪᱮᱛᱟᱱ ᱛᱮ ᱟᱯᱮ ᱦᱚᱸ ᱨᱟᱹᱥᱠᱟᱹᱭ ᱛᱟᱵᱚᱱ ᱯᱮ ᱫᱤᱫᱤ ᱥᱟᱶᱛᱮ᱾ ᱫᱮᱞᱟ ᱱᱚᱣᱟ ᱢᱟᱹᱱ ᱢᱟᱹᱞᱟᱹᱪᱤ ᱪᱮᱛᱟᱱ ᱛᱮ ᱟᱯᱮ ᱦᱚᱸ ᱦᱤᱡᱩᱜ ᱛᱟᱵᱚᱱ ᱯᱮ᱾ ᱱᱚᱣᱟ ᱡᱚᱦᱟᱨ ᱡᱚᱝᱜᱚᱞ ᱢᱚᱦᱚᱞ ᱠᱞᱟᱵᱽ ᱨᱮᱱ ᱡᱩᱱᱤᱭᱟᱨ ᱵᱤᱴᱤ ᱛᱟᱠᱚ, ᱢᱮᱱᱫᱚ ᱡᱩᱱᱤᱭᱟᱨ ᱢᱟᱹᱭ ᱛᱟᱠᱚ, ᱫᱮᱞᱟ᱾ ᱫᱮᱞᱟ, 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 ᱦᱤᱡᱩᱜ ᱯᱮ, ᱫᱮᱞᱟ᱾ ᱟᱨᱮ ᱵᱟᱵᱟ, ᱥᱚᱢᱚᱭ ᱛᱚ ᱪᱟᱵᱟᱭᱮᱱᱟ ᱢᱟᱥᱮ᱾ ᱦᱳᱭ᱾ ᱫᱮᱞᱟ, ᱚᱠᱛᱚ ᱦᱚᱸ ᱯᱚᱞᱚᱢᱚᱜ ᱠᱟᱱᱟ, ᱦᱟᱱᱮ ᱦᱟᱱᱛᱮ ᱯᱩᱨᱩᱵ ᱱᱟᱠᱷᱟ ᱥᱮᱫ ᱨᱮ ᱧᱮᱞ ᱟᱵᱚᱱ ᱰᱤᱜᱤ ᱵᱤᱜᱤ ᱥᱤᱧ ᱪᱟᱸᱫᱚ ᱦᱚᱸ ᱜᱩᱨᱞᱟᱹ ᱜᱩᱨᱞᱤ ᱨᱟᱠᱟᱵ ᱠᱟᱱᱟ ᱵᱷᱟᱹᱭ᱾ ᱮᱱᱮᱡ ᱢᱮᱱᱟᱜ ᱠᱟᱨᱟᱢ ᱰᱟᱹᱨ, ᱥᱮᱨᱮᱧ ᱢᱮᱱᱟᱜ ᱡᱤᱨᱟ ᱰᱟᱹᱨ, ᱥᱚᱢᱟᱡᱽ ᱛᱟᱞᱟ ᱮᱱᱮᱡ ᱥᱮᱨᱮᱧ ᱟᱹᱰᱤ ᱨᱚᱢᱚᱡᱟ, ᱥᱚᱢᱟᱡᱽ ᱛᱟᱞᱟ ᱮᱱᱮᱡ ᱥᱮᱨᱮᱧ ᱟᱹᱰᱤ ᱨᱚᱢᱚᱡᱟ᱾ ᱥᱟᱹᱨᱤ ᱜᱮ ᱵᱷᱟᱹᱭ, ᱮᱱᱮᱡ ᱢᱮᱥᱮ ᱥᱮᱨᱮᱧ ᱢᱮ, ᱥᱚᱢᱟᱡᱽ ᱛᱟᱞᱟᱨᱮ ᱛᱟᱦᱮᱱ ᱢᱮ, ᱦᱟᱴ ᱯᱟᱛᱟ ᱫᱟᱬᱟᱱ ᱢᱮᱥᱮ, ᱥᱟᱶᱛᱟ ᱥᱚᱢᱟᱡᱽ ᱫᱷᱚᱨᱚᱢ ᱛᱟᱞᱟᱨᱮ ᱛᱟᱦᱮᱱ ᱢᱮ᱾ ᱟᱹᱰᱤ ᱟᱪᱪᱷᱟ, ᱢᱚᱡᱽ᱾ ᱱᱟᱯᱟᱭ ᱛᱟᱦᱮᱱ ᱯᱮ ᱵᱮᱴᱟ, ᱢᱚᱡᱽ ᱛᱟᱦᱮᱱ ᱯᱮ᱾ ᱦᱳᱭ᱾ ᱦᱳᱭ ᱥᱮ, ᱟᱨᱚ ᱱᱚᱝᱠᱟ ᱜᱮ ᱦᱟᱨᱟ ᱠᱚᱜ ᱯᱮ, ᱵᱩᱨᱩ ᱠᱚᱜ ᱯᱮ, ᱩᱥᱩᱞ ᱵᱩᱨᱩ ᱞᱮᱠᱟ᱾ ᱛᱚ, ᱟᱪᱪᱷᱟ ᱫᱟᱫᱟ᱾ ᱦᱚᱸ᱾ ᱦᱟᱯᱮ ᱱᱟ ᱫᱤᱫᱤ, ᱪᱮᱫ ᱠᱟᱱ ᱪᱚᱝ ᱤᱧᱤᱧ ᱧᱮᱞ ᱜᱚᱫ ᱠᱮᱫᱟ᱾ ᱟᱫᱚᱧ ᱢᱮᱱᱫᱟ, ᱦᱟᱯᱮᱧ ᱧᱮᱞ᱾ ᱮᱠᱫᱚᱢ ᱢᱤᱫᱴᱮᱱ ᱱᱟᱣᱟᱱᱟᱜ ᱦᱩᱭᱩᱜᱼᱟ, ᱦᱮᱸ? 2026, ᱟᱸᱜᱟ ᱢᱟᱨᱥᱟᱞ ᱱᱟ ᱵᱷᱟᱹᱭ, 2026, ᱦᱮᱸ ᱪᱮ? ᱪᱚᱞᱚ ᱛᱟᱦᱞᱮ ᱱᱟᱣᱟᱱᱟᱜ᱾ ᱟᱪᱪᱷᱟ, ᱤᱧ ᱥᱩᱢᱩᱝ ᱫᱚ ᱵᱟᱝᱟ, ᱡᱳᱨ ᱛᱮ ᱦᱩᱭ ᱦᱚᱪᱚᱱᱟᱜ᱾ ᱛᱟᱦᱞᱮ ᱵᱟᱯᱤ ᱵᱷᱟᱹᱭ ᱦᱚᱦᱚᱣᱟᱭ ᱢᱮ ᱟᱹᱰᱤ ᱞᱚᱜᱚᱱ᱾ ᱴᱷᱤᱠ ᱟᱪᱷᱮ᱾ ᱟᱪᱪᱷᱟ, ᱪᱚᱞᱚ ᱵᱚᱱ, ᱛᱟᱦᱞᱮ ᱡᱳᱨ ᱛᱮ ᱦᱩᱭᱩᱜᱼᱟ᱾ ᱮᱠᱫᱚᱢ 2026 ᱨᱮᱱᱟᱜ ᱱᱟᱣᱟᱱᱟᱜ᱾ ᱮᱱᱠᱷᱟᱱ ᱫᱮᱞᱟ ᱵᱚᱱ, ᱵᱟᱯᱤ ᱫᱟ, ᱢᱮᱱᱫᱚ ᱥᱟᱜᱮᱱ, ᱢᱤᱥᱴᱟᱨ ᱥᱟᱜᱮᱱ, ᱵᱟᱯᱤ ᱫᱟ, ᱫᱮᱞᱟ᱾ ᱟᱵᱚ ᱱᱚᱣᱟ ᱢᱚᱱ ᱵᱷᱳᱞᱟ ᱪᱮᱫ ᱪᱮᱛᱟᱱ ᱛᱮ ᱮᱠᱫᱚᱢ ᱟᱸᱜᱟ ᱢᱟᱨᱥᱟᱞ ᱛᱚᱨᱟ ᱨᱮ ᱫᱮᱞᱟ᱾ ᱮᱠᱫᱚᱢ ᱦᱚᱭ ᱵᱟᱹᱨᱰᱩ ᱫᱟᱜ ᱞᱮᱠᱟ ᱮᱠᱫᱚᱢ ᱠᱟᱵᱟᱜ ᱠᱟᱵᱟᱜ ᱢᱮᱱᱫᱚ ᱰᱤᱜᱽᱞᱟᱹ ᱰᱤᱜᱽᱞᱤ ᱫᱮᱞᱟ᱾ ᱥᱚᱦᱚᱨ ᱥᱮᱴᱮᱨᱚᱜ ᱢᱮ᱾ ᱢᱤᱥᱴᱟᱨ ᱵᱟᱯᱤ, ᱢᱤᱥᱴᱟᱨ ᱵᱟᱯᱤ ᱫᱟ, ᱫᱮᱞᱟ ᱮᱠᱫᱚᱢ ᱰᱤᱜᱽᱞᱟᱹ ᱰᱤᱜᱽᱞᱤ ᱠᱷᱟᱢᱥᱟ ᱠᱷᱟᱢᱥᱟ ᱮᱠᱫᱚᱢ ᱟᱢ ᱞᱟᱹᱜᱤᱫ ᱛᱮ ᱟᱵᱚᱨᱮᱱ ᱫᱤᱥᱚᱢ ᱯᱮᱲᱟ ᱠᱚ ᱟᱹᱰᱤ ᱡᱳᱨ ᱛᱟᱺᱜᱤ ᱛᱟᱲᱟᱜ᱾ ᱟᱨ ᱚᱡᱤᱛ ᱫᱟ, ᱡᱚᱠᱷᱚᱱ ᱜᱤᱨᱟᱹ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱟᱺᱦᱤᱡ ᱜᱤᱨᱟᱹ ᱱᱤᱛ ᱵᱤᱱ ᱦᱤᱡᱩᱜᱼᱟ᱾ ᱜᱳᱯᱟᱞ ᱫᱟ ᱟᱨ ᱚᱡᱤᱛ ᱫᱟ, ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱟᱺᱦᱤᱡ ᱜᱤᱨᱟᱹ ᱱᱤᱛ ᱵᱤᱱ ᱦᱤᱡᱩᱜᱼᱟ᱾ ᱮᱠᱫᱚᱢ ᱱᱟᱣᱟ ᱥᱮᱨᱮᱧ᱾ ᱮᱠᱫᱚᱢ ᱱᱟᱣᱟ ᱥᱮᱨᱮᱧ᱾ 2026᱾ ᱦᱳᱭ᱾ ᱪᱚᱞᱚ, ᱮᱠᱫᱚᱢ ᱱᱟᱣᱟ ᱜᱮᱭᱟ᱾ ᱥᱮᱨᱮᱧ ᱛᱟᱞᱟᱨᱮ ᱡᱩᱫᱤ ᱵᱟᱹᱲᱤᱡ ᱦᱩᱭᱩᱜᱼᱟ, ᱛᱟᱦᱚᱞᱮ ᱠᱷᱟᱱ ᱯᱮ ᱤᱠᱟᱹ ᱠᱟᱞᱮᱭᱟ᱾ ᱮᱠᱫᱚᱢ, ᱪᱚᱞᱚ᱾ ᱮᱠᱫᱚᱢ ᱱᱟᱣᱟ ᱥᱮᱨᱮᱧ ᱠᱟᱱᱟ ᱱᱚᱣᱟ ᱫᱚ, 2026, ᱮᱠᱫᱚᱢ ᱱᱟᱣᱟ ᱥᱮᱨᱮᱧ, ᱱᱤᱭᱟᱹ ᱥᱮᱨᱢᱟ ᱥᱟᱡᱟᱣ ᱥᱟᱯᱲᱟᱣ᱾ ᱪᱚᱞᱚ᱾ ᱮ ᱟᱡᱱᱟᱵ ᱯᱮᱲᱟᱱᱟ᱾ ᱱᱚᱝᱠᱟ ᱟᱞᱚᱢ ᱠᱚᱭᱚᱜᱟ, ᱱᱚᱡᱚᱨ ᱞᱟᱜᱟᱜᱼᱟ, ᱦᱟᱨᱟ ᱡᱩᱣᱟᱹᱱ ᱢᱚᱱᱮ ᱛᱤᱧ ᱵᱟᱨᱚ ᱵᱟᱡᱟᱜᱼᱟ᱾ ᱱᱚᱝᱠᱟ ᱟᱞᱚᱢ ᱠᱚᱭᱚᱜᱟ, ᱱᱚᱡᱚᱨ ᱞᱟᱜᱟᱜᱼᱟ, ᱦᱟᱨᱟ ᱡᱩᱣᱟᱹᱱ ᱢᱚᱱᱮ ᱛᱤᱧ ᱵᱟᱨᱚ ᱵᱟᱡᱟᱜᱼᱟ᱾ ᱮ ᱟᱡᱽᱱᱟᱵᱤ ᱯᱮᱲᱟᱱᱟ, ᱢᱚᱱᱮ ᱵᱟᱝ ᱟᱯᱱᱟ ᱞᱮᱠᱷᱟᱱ ᱠᱚᱭᱚᱜ ᱤᱧ ᱫᱚᱦᱲᱟ᱾ ᱮ ᱟᱡᱽᱱᱟᱵᱤ ᱯᱮᱲᱟᱱᱟ, ᱢᱚᱱᱮ ᱵᱟᱝ ᱟᱯᱱᱟ ᱞᱮᱠᱷᱟᱱ ᱠᱚᱭᱚᱜ ᱤᱧ ᱫᱚᱦᱲᱟ᱾ ᱵᱚᱛᱚᱨ ᱛᱮ ᱡᱚᱞᱫᱩᱨ ᱛᱤᱧ ᱤᱧᱟᱜ ᱜᱚᱲᱟ᱾ ᱱᱚᱝᱠᱟ ᱟᱞᱚᱢ ᱠᱚᱭᱚᱜᱟ, ᱱᱚᱡᱚᱨ ᱞᱟᱜᱟᱜᱼᱟ, ᱦᱟᱨᱟ ᱡᱩᱣᱟᱹᱱ ᱢᱚᱱᱮ ᱛᱤᱧ ᱵᱟᱨᱚᱭ ᱵᱟᱡᱟᱜᱼᱟ᱾ ᱱᱚᱝᱠᱟ ᱟᱞᱚᱢ ᱠᱚᱭᱚᱜᱟ, ᱱᱚᱡᱚᱨ ᱞᱟᱜᱟᱜᱼᱟ, ᱦᱟᱨᱟ ᱡᱩᱣᱟᱹᱱ ᱢᱚᱱᱮ ᱛᱤᱧ ᱵᱟᱨᱚᱭ ᱵᱟᱡᱟᱜᱼᱟ᱾ ᱮ ᱟᱡᱽᱱᱟᱵᱤ ᱯᱮᱲᱟᱱᱟ, ᱫᱚᱲ ᱟᱯᱱᱟ ᱞᱮᱠᱟᱱ ᱠᱚᱭᱚᱜ ᱤᱧ ᱫᱚᱲᱟ᱾ ᱮ ᱟᱡᱽᱱᱟᱵᱤ ᱯᱮᱲᱟᱱᱟ, ᱢᱚᱱᱮ ᱵᱟᱝ ᱟᱯᱱᱟ ᱞᱮᱠᱟᱱ ᱠᱚᱭᱚᱜ ᱤᱧ ᱫᱚᱲᱟ᱾ ᱟᱢ ᱥᱩᱨ ᱛᱤᱧ ᱪᱟᱞᱟᱜ ᱨᱮᱦᱚᱸ ᱢᱚᱱᱮ ᱜᱮ ᱪᱮᱫ ᱟᱲᱟᱜ, ᱩᱱᱤ ᱢᱩᱪᱟᱹᱫ ᱞᱟᱜᱟ ᱟᱢᱟᱜ ᱢᱚᱱᱮ ᱜᱮ ᱪᱮᱫ ᱟᱲᱟᱜ᱾ ᱮ ᱟᱡᱽᱱᱟᱵᱤ ᱯᱮᱲᱟᱱᱟ, ᱵᱚᱛᱚᱨ ᱛᱮ ᱫᱩᱞ ᱛᱤᱧ ᱤᱧᱟᱜ ᱜᱚᱲᱟ᱾ ᱮ ᱟᱡᱽᱱᱟᱵᱤ ᱯᱮᱲᱟᱱᱟ, ᱵᱚᱛᱚᱨ ᱛᱮ ᱫᱩᱞ ᱛᱤᱧ ᱤᱧᱟᱜ ᱠᱚᱲᱟ᱾ ᱟᱪᱪᱷᱟ, ᱦᱚᱯᱚᱱ ᱢᱟᱹᱭ ᱛᱟᱠᱚ ᱫᱚᱢᱮ ᱠᱚ ᱥᱮᱴᱮᱨ ᱟᱠᱟᱱᱟ᱾ ᱦᱳᱭ᱾ ᱟᱪᱪᱷᱟ ᱫᱟᱫᱟ, ᱟᱢ ᱦᱚᱸᱛᱚ ᱛᱮᱦᱮᱧᱟᱜ ᱱᱚᱣᱟ ᱟᱠᱷᱲᱟ ᱨᱮ, ᱟᱨ ᱨᱚᱡᱤᱛ ᱫᱟ, ᱡᱟᱦᱟᱸ ᱨᱮᱜᱮ ᱢᱮᱱᱟᱜ ᱢᱟᱱᱮ ᱪᱮᱫ ᱤᱧ ᱞᱟᱹᱭᱟ, ᱡᱚᱠᱷᱚᱱ ᱢᱮᱱᱟᱢᱟ, ᱛᱟᱦᱞᱮ ᱪᱮᱫ ᱟᱨ ᱢᱤᱫᱴᱮᱱ ᱮᱢ ᱥᱮᱨᱮᱧᱟ? ᱦᱳᱭ, ᱟᱨ ᱨᱚᱡᱤᱛ ᱫᱟ, ᱮᱱᱟᱱ ᱨᱮᱜᱮᱧ ᱢᱮᱱ ᱟᱠᱟᱫᱟ, ᱵᱚᱭ ᱡᱚᱲ ᱯᱟᱴᱟᱯᱟᱴᱤ, ᱵᱟᱠᱷᱟᱱ ᱫᱚ ᱱᱟᱹᱭ ᱜᱟᱰᱟ ᱨᱮ ᱟᱹᱛᱩᱣᱟ᱾ ᱡᱚᱲ ᱡᱚᱲ ᱜᱮ, ᱦᱮᱸ ᱪᱮ? ᱥᱟᱺᱜᱤᱧ ᱫᱤᱥᱚᱢ ᱨᱤᱱᱤᱡ ᱜᱚᱲᱚᱢ ᱠᱚᱲᱟ, ᱠᱟᱰᱟ ᱜᱩᱯᱤ ᱛᱮᱜᱮᱢ ᱨᱟᱡᱟᱣᱮᱱ ᱫᱚ, ᱠᱟᱰᱟ ᱜᱩᱯᱤ ᱛᱮᱜᱮᱢ ᱨᱟᱡᱟᱣᱮᱱ ᱫᱚ᱾ ᱥᱟᱺᱜᱤᱧ ᱫᱤᱥᱚᱢ ᱨᱤᱱᱤᱡ ᱜᱚᱲᱚᱢ ᱠᱩᱲᱤ, ᱚᱭ ᱴᱟᱱᱟ ᱞᱟᱝ ᱛᱮᱜᱮᱢ ᱨᱚᱦᱚᱲᱮᱱ ᱫᱚ, ᱚᱭ ᱴᱟᱱᱟ ᱞᱟᱝ ᱛᱮᱜᱮᱢ ᱨᱚᱦᱚᱲᱮᱱ ᱫᱚ᱾ ᱛᱤᱥᱮᱢ ᱦᱚᱨᱚᱜᱟ ᱠᱟᱥᱚ ᱫᱷᱩᱛᱤ ᱥᱟᱞᱟᱜ ᱫᱟᱲᱤ, ᱜᱤᱨᱟᱹ ᱠᱚ ᱛᱚᱞ ᱨᱮᱫᱚ ᱠᱷᱚᱵᱚᱨᱟᱹᱧ ᱢᱮ, ᱜᱤᱨᱟᱹ ᱠᱚ ᱛᱚᱞ ᱨᱮᱫᱚ ᱠᱷᱚᱵᱚᱨᱟᱹᱧ ᱢᱮ᱾ ᱨᱚᱦᱚᱲᱮᱱ ᱫᱚ, ᱜᱚᱭᱴᱷᱟ ᱱᱟᱜ ᱞᱟᱝ ᱛᱮᱜᱮᱢ ᱨᱚᱦᱚᱲᱮᱱ ᱫᱚ᱾ ᱛᱤᱥᱮᱢ ᱦᱚᱨᱚᱜᱟ ᱠᱟᱸᱥᱚ ᱫᱷᱩᱛᱤ ᱥᱟᱞᱟ ᱫᱟᱹᱲᱤ, ᱜᱤᱨᱟᱹ ᱠᱚ ᱛᱚᱞ ᱨᱮᱫᱚ ᱦᱚᱵᱚᱨᱟᱹᱧ ᱢᱮ, ᱜᱤᱨᱟᱹ ᱠᱚ ᱛᱚᱞ ᱨᱮᱫᱚ ᱦᱚᱵᱚᱨᱟᱹᱧ ᱢᱮ᱾ ᱛᱤᱥ ᱫᱚᱢ ᱦᱚᱨᱚᱜᱟ ᱨᱮ ᱦᱚᱨᱟᱥᱤ ᱨᱮ ᱤᱭᱟᱹ ᱥᱤᱸᱫᱩᱨ, ᱫᱟᱹᱣᱲᱟᱹ ᱨᱮᱢ ᱫᱩᱲᱩᱵ ᱨᱮᱫᱚ ᱠᱷᱚᱵᱚᱨᱟᱹᱧ ᱢᱮ, ᱫᱟᱹᱣᱲᱟᱹ ᱨᱮᱢ ᱫᱩᱲᱩᱵ ᱨᱮᱫᱚ ᱠᱷᱚᱵᱚᱨᱟᱹᱧ ᱢᱮ᱾ ᱜᱤᱨᱟᱹ ᱠᱚ ᱛᱚᱞ ᱨᱮᱫᱚ ᱦᱚᱵᱚᱨᱟᱹᱧ ᱢᱮ᱾ ᱫᱟᱹᱣᱲᱟᱹ ᱨᱮᱢ ᱫᱩᱲᱩᱵ ᱨᱮᱫᱚ ᱠᱷᱚᱵᱚᱨᱟᱹᱧ ᱢᱮ᱾ ᱜᱤᱨᱟᱹ ᱠᱚ ᱛᱚᱞ ᱨᱮᱫᱚ ᱦᱚᱵᱚᱨᱟᱹᱧ ᱢᱮ᱾ ᱫᱟᱹᱣᱲᱟᱹ ᱨᱮᱢ ᱫᱩᱲᱩᱵ ᱨᱮᱫᱚ ᱠᱷᱚᱵᱚᱨᱟᱹᱧ ᱢᱮ᱾ ᱜᱤᱨᱟᱹ ᱠᱚ ᱛᱚᱞ ᱨᱮᱫᱚ ᱦᱚᱵᱚᱨᱟᱹᱧ ᱢᱮ᱾ ᱞᱟᱪᱷᱟᱜ ᱞᱟᱪᱷᱟᱜ ᱜᱮ ᱵᱷᱟᱹᱭ᱾ ᱛᱚᱵᱮ ᱵᱷᱟᱹᱭ, ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱡᱷᱟᱠᱟᱥ ᱜᱮ᱾ ᱛᱚ ᱡᱷᱟᱠᱟᱥ ᱜᱮᱵᱚᱱ ᱨᱟᱹᱥᱠᱟᱹᱭᱟ᱾ ᱛᱚᱵᱮ ᱟᱵᱚ ᱥᱟᱱᱟᱢ ᱯᱮᱲᱟ ᱦᱚᱲ ᱠᱚ, ᱨᱩᱥᱤᱠᱟ ᱠᱚ, ᱡᱟᱦᱟᱸᱭ ᱟᱹᱰᱤ ᱨᱟᱹᱥᱠᱟᱹ ᱵᱚᱱ ᱵᱩᱡᱷᱟᱹᱣ ᱮᱫᱟ, ᱟᱹᱰᱤ ᱵᱚᱱ ᱨᱟᱹᱥᱠᱟᱹᱭᱮᱫᱼᱟ᱾ ᱛᱚᱵᱮ ᱪᱚᱞᱚ, ᱱᱚᱝᱠᱟ ᱜᱮᱵᱚᱱ ᱨᱟᱹᱥᱠᱟᱹᱭᱟ, ᱪᱮᱫᱟᱜ ᱥᱮ ᱚᱠᱛᱚ ᱦᱚᱸ ᱡᱟᱹᱥᱛᱤ ᱵᱟᱹᱱᱩᱜ ᱛᱟᱵᱚᱱᱟ᱾ ᱟᱨ ᱢᱤᱫ ᱰᱚᱸᱰᱮᱠ ᱠᱷᱟᱱ ᱜᱮ ᱛᱮᱦᱮᱧᱟᱜ ᱥᱟᱹᱜᱩᱱ ᱧᱤᱫᱟᱹ ᱨᱮᱱᱟᱜ, ᱢᱟᱱᱮ, ᱟᱸᱜᱟ ᱢᱟᱨᱥᱟᱞ ᱛᱚᱨᱟ ᱨᱮᱱᱟᱜ ᱯᱨᱳᱜᱨᱟᱢ ᱦᱚᱸ ᱵᱟᱹᱭ ᱵᱟᱹᱭ ᱛᱮ ᱢᱩᱪᱟᱹᱫᱚᱜ ᱛᱟᱵᱚᱱᱟ᱾ ᱪᱮᱫᱟᱜ ᱥᱮ ᱟᱨ ᱢᱤᱫ ᱜᱷᱟᱹᱲᱤᱡ ᱜᱮ ᱯᱩᱨᱩᱵ ᱱᱟᱠᱷᱟ ᱨᱮ ᱥᱤᱧ ᱪᱟᱸᱫᱚ ᱜᱩᱨᱞᱟᱹ ᱜᱩᱨᱞᱤ ᱰᱤᱜᱤ ᱵᱤᱜᱤ ᱨᱟᱠᱟᱵ ᱠᱟᱱᱟ᱾ ᱪᱮᱫᱟᱜ ᱥᱮ ᱡᱟᱹᱥᱛᱤ ᱚᱠᱛᱚ ᱵᱟᱹᱱᱩᱜ ᱛᱟᱵᱚᱱᱟ, ᱟᱞᱮ ᱦᱚᱸ ᱥᱟᱺᱜᱤᱧ ᱫᱤᱥᱚᱢ ᱥᱟᱺᱜᱤᱧ ᱯᱮᱲᱟ ᱪᱟᱞᱟᱜ ᱦᱩᱭᱩᱜ ᱛᱟᱞᱮᱭᱟ ᱟᱞᱮ ᱚᱲᱟᱜ᱾ ᱛᱚᱵᱮ ᱡᱟᱹᱥᱛᱤ ᱚᱠᱛᱚ ᱵᱟᱹᱱᱩᱜ ᱛᱟᱵᱚᱱᱟ᱾ ᱟᱪᱪᱷᱟ ᱫᱟᱫᱟ᱾ ᱦᱳᱭ᱾ ᱧᱮᱞᱮᱫ ᱢᱤᱭᱟᱹᱧ ᱮᱠᱫᱚᱢ ᱟᱢ ᱦᱚᱸ ᱨᱟᱹᱥᱠᱟᱹ ᱛᱮᱢ ᱛᱩᱦᱮᱞ ᱜᱚᱫ ᱠᱟᱱᱟ, ᱵᱟᱝ ᱥᱮ? ᱨᱟᱹᱥᱠᱟᱹ ᱛᱮ ᱮᱠᱫᱚᱢ ᱤᱧ ᱪᱷᱟᱪ ᱪᱷᱩᱨ ᱜᱚᱫ ᱠᱟᱱᱟ, ᱟᱹᱰᱤ ᱧᱮᱞ ᱠᱚᱢ ᱥᱮ ᱵᱤᱴᱤ ᱛᱟᱠᱚ ᱪᱮᱫ ᱢᱚᱡᱽ ᱠᱚ ᱧᱮᱞᱚᱜ ᱠᱟᱱᱟ᱾ ᱦᱳᱭ, ᱟᱹᱰᱤ ᱢᱚᱡᱽ ᱠᱚ ᱧᱮᱞᱚᱜ ᱠᱟᱱᱟ᱾ ᱟᱹᱰᱤ ᱢᱚᱡᱽ, ᱟᱹᱰᱤ ᱢᱚᱡᱽ᱾ ᱟᱹᱰᱤ ᱪᱮᱦᱨᱟ᱾ ᱦᱳᱭ, ᱟᱹᱰᱤ ᱪᱮᱦᱨᱟ, ᱟᱹᱰᱤ ᱢᱚᱡᱽ᱾ ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱨᱤ ᱱᱟ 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 ᱨᱮ᱾ ᱛᱟᱜᱟᱭ ᱨᱤ ᱨᱤ ᱛᱟᱨᱤ ᱛᱟᱨᱤ ᱱᱟ ᱱᱟ ᱨᱮ᱾ ᱦᱳ, ᱛᱟᱜᱟᱭ ᱨᱤ ᱨᱤ ᱛᱟᱨᱤ ᱛᱟᱨᱤ ᱱᱟ ᱱᱟ ᱨᱮ᱾ ᱛᱚᱵᱮ ᱮ ᱵᱤᱴᱤ, ᱟᱢ ᱫᱚ ᱯᱟᱞᱮᱫ ᱠᱚ ᱮᱜᱮᱨ ᱟᱠᱟᱫ ᱢᱮᱭᱟ? ᱵᱟᱝᱜᱮ᱾ ᱵᱟᱠᱚ ᱮᱜᱮᱨ ᱟᱠᱟᱫ ᱢᱮᱭᱟ ᱛᱚ? ᱚᱠᱟ ᱞᱮᱠᱟ ᱜᱚᱥᱚ ᱜᱚᱥᱚᱧ ᱧᱮᱞᱮᱫ ᱢᱮᱭᱟ? ᱦᱮᱸ? ᱨᱟᱵᱟᱝ ᱠᱟᱱᱟ ᱫᱤᱫᱤ, ᱨᱟᱵᱟᱝ ᱛᱮ ᱜᱚᱥᱚ ᱠᱟᱱᱟ᱾ ᱨᱚᱜ ᱠᱚᱜ ᱢᱮ ᱢᱟᱹᱭᱱᱟ, ᱪᱤᱨᱩᱱ ᱠᱚᱜ ᱢᱮ, ᱪᱤᱨᱩᱱ ᱠᱚᱜ ᱢᱮ᱾ ᱪᱷᱟᱹᱛᱤ ᱨᱮ ᱡᱷᱤᱸᱜᱟᱹ ᱵᱟᱠᱟ ᱵᱟᱠᱟ ᱠᱟᱜ ᱢᱮ ᱢᱟᱹᱭᱱᱟ, ᱠᱚᱴᱷᱟ ᱚᱲᱟᱜ ᱵᱷᱤᱛᱟᱹᱨ ᱨᱮ ᱥᱩᱛᱟᱹᱢ ᱛᱟᱠᱚᱭ ᱢᱮ᱾ ᱛᱚ ᱪᱚᱞᱚ, ᱢᱟᱥᱮ, ᱟᱹᱰᱤ ᱢᱚᱡᱽ᱾ ᱩᱱᱟᱹᱜ ᱢᱚᱡᱽ ᱯᱮ ᱧᱮᱞᱚᱜ ᱠᱟᱱᱟ, ᱟᱨ ᱡᱩᱫᱤ ᱜᱚᱥᱚ ᱜᱚᱥᱚ ᱯᱮ ᱛᱟᱦᱮᱱᱟ, ᱦᱮᱸ ᱵᱤᱴᱤ? ᱦᱳᱭ᱾ ᱚᱠᱟ ᱞᱮᱠᱟ? ᱟᱯᱮ ᱫᱚ ᱥᱟᱱᱛᱟᱲ ᱵᱟᱠᱷᱳᱞ ᱨᱮᱱ ᱵᱤᱴᱤ ᱠᱟᱱᱟ ᱯᱮ᱾ ᱵᱤᱴᱤ ᱠᱟᱱᱟ ᱯᱮ᱾ ᱥᱟᱱᱛᱟᱲ ᱚᱲᱟᱜ ᱢᱟᱹᱭ ᱠᱟᱱᱟ ᱯᱮ᱾ ᱡᱚᱦᱟᱨ ᱡᱚᱝᱜᱚᱞ ᱢᱚᱦᱚᱞ ᱨᱮ ᱡᱩᱱᱤᱭᱟᱨ ᱠᱚᱲᱟ ᱠᱚ᱾ ᱦᱳᱭ᱾ ᱟᱯᱮ ᱡᱚᱛᱚ ᱛᱚᱵᱮ ᱪᱚᱞᱚ, ᱟᱹᱰᱤ ᱨᱟᱹᱥᱠᱟᱹ᱾ ᱛᱚᱵᱮ ᱱᱚᱜᱼᱚᱭ ᱡᱚᱦᱟᱨ ᱡᱚᱝᱜᱚᱞ ᱢᱚᱦᱚᱞ ᱨᱮ ᱡᱩᱱᱤᱭᱟᱨ ᱠᱚᱲᱟ ᱠᱚ᱾ ᱡᱟᱦᱟᱸ ᱛᱤᱱᱟᱹᱜ ᱫᱟᱫᱟ ᱛᱟᱠᱚ ᱵᱚᱱ ᱥᱮᱴᱮᱨ ᱟᱠᱟᱱᱟ, ᱨᱟᱹᱥᱠᱟᱹᱭ ᱛᱟᱵᱚᱱ ᱥᱟᱱᱟᱢ ᱠᱚᱜᱮ᱾ ᱟᱯᱮᱭᱟᱜ ᱮᱱᱮᱡ ᱥᱮᱨᱮᱧ ᱯᱮ ᱥᱚᱫᱚᱨ ᱛᱟᱵᱚᱱᱟ᱾ ᱡᱚᱦᱟᱨ ᱡᱚᱝᱜᱚᱞ ᱢᱚᱦᱚᱞ ᱨᱮ ᱡᱩᱱᱤᱭᱟᱨ ᱠᱚᱲᱟ ᱠᱚ, ᱡᱚᱛᱚ ᱜᱤᱨᱟᱹ ᱦᱤᱡᱩᱜ ᱛᱟᱵᱚᱱ ᱯᱮ᱾ ᱱᱩᱠᱩᱣᱟᱜ ᱢᱟᱹᱭ ᱛᱟᱠᱚᱣᱟᱜ ᱮᱱᱮᱡ ᱥᱮᱨᱮᱧ ᱥᱟᱶᱛᱮ ᱟᱯᱮᱭᱟᱜ ᱮᱱᱮᱡ ᱥᱮᱨᱮᱧ ᱯᱮ ᱩᱫᱩᱜ ᱥᱚᱫᱚᱨ ᱫᱟᱲᱮᱭᱟᱜᱼᱟ᱾ ᱛᱚᱵᱮ ᱪᱚᱞᱚ, ᱥᱟᱱᱟᱢ ᱦᱚᱲ ᱠᱚᱯᱮ ᱨᱟᱹᱥᱠᱟᱹᱭᱮᱫᱟ, ᱪᱮᱫᱟᱜ ᱥᱮ ᱨᱟᱹᱥᱠᱟᱹ ᱟᱠᱷᱲᱟ ᱵᱚᱱ ᱥᱮᱴᱮᱨ ᱟᱠᱟᱱᱟ᱾ ᱛᱚᱵᱮ ᱠᱚᱢᱤᱴᱤ ᱫᱚ ᱫᱟᱫᱟ ᱛᱟᱠᱚᱣᱟᱜ ᱱᱮᱦᱚᱨ, ᱪᱮᱫᱟᱜ ᱥᱮ ᱟᱵᱚᱨᱮᱱ ᱥᱟᱱᱟᱢ ᱜᱮ ᱱᱚᱰᱮ ᱟᱵᱚᱨᱮᱱ ᱫᱟᱹᱭ ᱢᱟᱹᱭ ᱦᱤᱞᱤ ᱦᱟᱛᱚᱢ ᱛᱟᱠᱚ ᱟᱵᱚᱨᱮᱱ ᱚᱲᱟᱜ ᱨᱮᱱ ᱠᱟᱱ ᱜᱮᱭᱟ ᱠᱚ, ᱟᱵᱚᱨᱮᱱ ᱵᱤᱴᱤ ᱛᱟᱠᱚ ᱦᱚᱸᱠᱚ ᱥᱮᱴᱮᱨ ᱟᱠᱟᱱᱟ, ᱟᱵᱚᱨᱮᱱ ᱢᱤᱥᱨᱟ ᱦᱚᱸᱠᱚ ᱥᱮᱴᱮᱨ ᱟᱠᱟᱱᱟ᱾ ᱢᱮᱱᱠᱷᱟᱱ ᱩᱱᱠᱩ ᱦᱚᱸ ᱡᱟᱦᱟᱸ ᱴᱷᱮᱱ ᱠᱚ ᱨᱟᱹᱥᱠᱟᱹᱭᱮᱫᱟ, ᱚᱸᱰᱮ ᱫᱚ ᱵᱚᱭᱦᱟ ᱛᱟᱠᱚ, ᱫᱟᱫᱟ ᱛᱟᱠᱚ, ᱩᱱᱠᱩ ᱥᱟᱢᱟᱝ ᱥᱮᱱ ᱫᱚ ᱟᱞᱚᱯᱮ ᱪᱟᱞᱟᱜ ᱢᱟ᱾ ᱩᱱᱠᱩ ᱦᱚᱸ ᱨᱟᱹᱥᱠᱟᱹ ᱦᱚᱪᱚ ᱟᱠᱚ ᱛᱟᱵᱚᱱ ᱯᱮ᱾ ᱩᱱᱠᱩ ᱦᱚᱸ ᱪᱮᱫᱟᱜ ᱥᱮ ᱟᱵᱚ ᱚᱲᱟᱜ ᱨᱮᱱ ᱢᱟᱹᱭ ᱛᱟᱠᱚ ᱠᱟᱱ ᱜᱮᱭᱟ ᱠᱚ, ᱟᱵᱚ ᱚᱲᱟᱜ ᱨᱮᱱ ᱠᱚ ᱵᱤᱴᱤ ᱛᱟᱠᱚ ᱠᱟᱱ ᱜᱮᱭᱟ ᱠᱚ᱾ ᱧᱮᱞ ᱠᱚᱢ, ᱦᱳᱭ᱾ ᱱᱚᱰᱮ ᱠᱚ ᱥᱮᱴᱮᱨ ᱟᱠᱟᱱᱟ ᱥᱟᱱᱛᱟᱲ ᱵᱚᱭᱦᱟ ᱢᱤᱥᱤ ᱠᱚ᱾ ᱮᱠᱫᱚᱢ᱾ ᱥᱟᱹᱨᱤᱜᱮ ᱵᱤᱴᱤ, ᱢᱟᱥᱮ ᱚᱠᱟ ᱨᱮᱯᱮ ᱮᱱᱮᱡ ᱠᱟᱱ ᱛᱟᱦᱮᱱ? ᱦᱟᱱᱮ ᱦᱟᱸᱰᱮ ᱯᱮ ᱮᱱᱮᱡ ᱠᱟᱱ ᱛᱟᱦᱮᱱ᱾ ᱟᱹᱰᱤ ᱢᱚᱡᱽ ᱯᱮ ᱧᱮᱞᱚᱜ ᱠᱟᱱ ᱛᱟᱦᱮᱱ, ᱟᱹᱰᱤ ᱢᱚᱡᱽ᱾ ᱟᱹᱰᱤ ᱢᱚᱡᱽ᱾ ᱟᱨᱮ ᱵᱟᱵᱟ, ᱤᱧ ᱦᱚᱸᱛᱚ ᱥᱟᱱᱛᱟᱲ, ᱟᱯᱮᱭᱟᱜ ᱮᱱᱮᱡ ᱧᱮᱞᱛᱮ ᱤᱧ ᱦᱚᱸ ᱨᱟᱹᱥᱠᱟᱹᱧ ᱵᱩᱡᱽ ᱠᱮᱜᱼᱟ᱾ ᱚᱱᱟ ᱦᱚᱛᱮᱱ ᱛᱮᱜᱮ ᱛᱚ, ᱢᱟᱱᱮ, ᱛᱤᱦᱤᱧ ᱟᱞᱮᱭᱟᱜ ᱵᱚᱨᱫᱷᱚᱢᱟᱱ ᱨᱮ ᱯᱨᱳᱜᱨᱟᱢ ᱢᱮᱱᱟᱜᱼᱟ, ᱡᱟᱦᱟᱸ ᱫᱚ ᱮᱠ ᱞᱚᱠᱠᱷᱤ, ᱮᱱᱛᱮ ᱨᱮᱦᱚᱸ ᱢᱚᱱᱮᱭ ᱢᱮᱱᱮᱜᱼᱟ, ᱤᱧ ᱫᱚ ᱱᱚᱰᱮ ᱠᱷᱚᱱᱟᱜ ᱵᱟᱹᱧ ᱪᱟᱞᱟᱜᱼᱟ᱾ ᱮᱠᱫᱚᱢ ᱥᱟᱹᱨᱤ ᱫᱤᱫᱤ, ᱠᱟᱛᱷᱟ᱾ ᱤᱧ ᱫᱩᱧ ᱢᱮᱱᱫᱟ ᱛᱮᱦᱮᱧ ᱫᱚ ᱵᱟᱹᱧ ᱪᱟᱞᱟᱜᱼᱟ, ᱟᱹᱰᱤ ᱨᱟᱹᱥᱠᱟᱹ᱾ ᱤᱧ ᱦᱚᱸ ᱥᱟᱱᱛᱟᱲ, ᱟᱯᱮ ᱦᱚᱸ ᱥᱟᱱᱛᱟᱲ᱾ ᱦᱳᱭ᱾ ᱚᱱᱟ ᱦᱚᱛᱮᱡ ᱛᱮᱜᱮ ᱛᱚ ᱛᱤᱦᱤᱧ ᱡᱚᱛᱚ ᱦᱚᱲᱟᱜ ᱦᱚᱦᱚ ᱛᱮ ᱟᱵᱚ ᱵᱚᱱ ᱢᱤᱫ ᱟᱠᱟᱱᱟ᱾ ᱦᱳᱭ, ᱧᱟᱯᱟᱢ ᱟᱠᱟᱱᱟ ᱵᱚᱱ᱾ ᱥᱟᱱᱛᱟᱲ ᱵᱟᱠᱷᱳᱞ ᱨᱮ ᱡᱟᱱᱟᱢᱤᱧ, ᱥᱟᱱᱛᱟᱲ ᱛᱮ ᱨᱚᱲ ᱞᱟᱸᱫᱟᱧ ᱠᱩᱥᱤᱭᱟᱜᱼᱟ᱾ ᱮ ᱜᱚ ᱥᱟᱱᱛᱟᱲᱤ ᱨᱩ ᱨᱟᱜᱟᱧ ᱠᱩᱥᱤᱭᱟᱜᱼᱟ᱾ ᱚᱠᱚᱭ ᱵᱟᱭ ᱠᱩᱥᱤᱭᱟᱜᱼᱟ? ᱡᱚᱛᱚ ᱦᱚᱲ ᱠᱚ ᱠᱩᱥᱤᱭᱟᱜᱼᱟ᱾ ᱥᱟᱱᱛᱟᱲ ᱯᱟᱹᱨᱥᱤ ᱫᱚ ᱱᱩᱱᱟᱹᱜ ᱜᱮ ᱫᱟᱲᱮᱭᱟᱱᱟ, ᱫᱷᱟᱹᱨᱛᱤ ᱡᱟᱠᱟᱛ ᱦᱚᱲ ᱨᱤᱡᱷᱟᱹᱣ ᱠᱚᱣᱟ, ᱫᱷᱟᱹᱨᱛᱤ ᱡᱟᱠᱟᱛ ᱦᱚᱲ ᱨᱤᱡᱷᱟᱹᱣ ᱠᱚᱣᱟ᱾ ᱥᱟᱱᱛᱟᱲ ᱵᱟᱠᱷᱳᱞ ᱨᱮ ᱡᱟᱱᱟᱢᱤᱧ, ᱥᱟᱱᱛᱟᱲ ᱛᱮ ᱨᱚᱲ ᱞᱟᱸᱫᱟᱧ ᱠᱩᱥᱤᱭᱟᱜᱼᱟ, ᱥᱟᱱᱛᱟᱲᱤ ᱨᱩ ᱨᱟᱜᱟᱧ ᱠᱩᱥᱤᱭᱟᱜᱼᱟ᱾ ᱥᱟᱹᱨᱤᱜᱮ ᱟᱵᱚ ᱥᱟᱱᱛᱟᱲᱟᱜ ᱮᱱᱮᱡ ᱥᱮᱨᱮᱧ, ᱟᱵᱚᱣᱟᱜ ᱥᱟᱱᱛᱟᱲᱟᱜ ᱞᱟᱹᱭᱼᱞᱟᱠᱪᱟᱨ ᱟᱹᱰᱤ ᱜᱮ ᱥᱚᱨᱮᱥᱟ, ᱟᱹᱰᱤ ᱜᱮ ᱫᱟᱢᱟᱱᱟ᱾ ᱚᱱᱟ ᱛᱮᱜᱮ ᱛᱚ ᱟᱵᱚᱣᱟᱜ ᱮᱱᱮᱡ ᱥᱮᱨᱮᱧ, ᱟᱵᱚᱣᱟᱜ ᱮᱱᱮᱡ ᱥᱮᱨᱮᱧ ᱢᱩᱨᱟᱹᱭ ᱟᱹᱰᱤ ᱜᱮ ᱢᱟᱨᱟᱝᱟ, ᱟᱹᱰᱤ ᱜᱮ ᱥᱚᱨᱮᱥᱟ᱾ ᱛᱚ ᱪᱚᱞᱚ ᱫᱤᱫᱤ, ᱱᱚᱝᱠᱟ ᱜᱮ ᱮᱠᱫᱚᱢ, ᱚᱠᱛᱚ ᱟᱢ ᱢᱤᱫᱴᱮᱱ ᱥᱮᱨᱮᱧ ᱢᱮ᱾ ᱳ᱾ ᱧᱮᱞᱮᱫ ᱠᱚᱣᱟᱢ ᱪᱮᱫ ᱞᱮᱠᱟ ᱠᱚ ᱜᱷᱮᱨᱟᱣ ᱠᱟᱫᱤᱧᱟ, ᱢᱟᱱᱮ ᱱᱚᱰᱮ ᱠᱷᱚᱱᱟᱜ ᱟᱫᱚ ᱵᱟᱹᱧ ᱪᱟᱞᱟᱜᱼᱟ, ᱛᱟᱭ ᱛᱚ? ᱦᱳᱭ᱾ ᱤᱧ ᱫᱩᱧ ᱥᱮᱨᱮᱧᱟ ᱦᱟᱸᱜ ᱮᱠᱫᱚᱢ ᱢᱩᱪᱟᱹᱫ ᱨᱮ, ᱦᱳᱭ ᱥᱮ᱾ ᱟᱢ ᱢᱮᱱᱟᱜ ᱢᱮ ᱛᱟᱵᱚᱱᱟ, ᱪᱚᱞᱚ ᱟᱢ ᱥᱮᱨᱮᱧ ᱞᱮ ᱛᱟᱵᱚᱱ ᱢᱮ, ᱟᱨ ᱤᱧ ᱫᱚ ᱦᱟᱸᱜ ᱢᱩᱪᱟᱹᱫ ᱨᱤᱧ ᱥᱮᱨᱮᱧ ᱜᱚᱫ ᱠᱟᱜᱼᱟ, ᱦᱳᱭ ᱥᱮ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱵᱚᱭᱦᱟ ᱵᱩᱜᱤᱱ, ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱵᱚᱭᱦᱟ ᱵᱩᱜᱤᱱ, ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱵᱟᱹᱱᱩᱜᱼᱟ ᱫᱟᱫᱟ᱾ ᱥᱚᱢᱚᱭ ᱵᱟᱹᱱᱩᱜᱼᱟ᱾ ᱢᱟᱱᱮ ᱪᱮᱫ ᱤᱧ ᱞᱟᱹᱭᱟ, ᱟᱯᱮ ᱴᱷᱮᱱ ᱮᱲᱮ ᱠᱟᱛᱷᱟ ᱦᱚᱸ ᱵᱟᱹᱧ ᱞᱟᱹᱭ ᱫᱟᱲᱮᱭᱟᱜ ᱠᱟᱱᱟ, ᱟᱨ ᱥᱟᱹᱨᱤ ᱠᱟᱛᱷᱟ ᱡᱩᱫᱤᱧ ᱞᱟᱹᱭᱟ ᱠᱤᱱᱛᱩ ᱛᱮᱦᱮᱧ ᱥᱮᱨᱮᱧ ᱵᱟᱝ ᱪᱟᱵᱟᱜᱼᱟ᱾ ᱦᱳᱭ᱾ ᱛᱤᱱᱟᱹᱜ ᱫᱤᱱ ᱞᱟᱜᱟᱜᱼᱟ ᱤᱧ ᱦᱚᱸ ᱵᱟᱹᱧ ᱵᱟᱲᱟᱭᱟ᱾ ᱦᱮᱸ᱾ ᱛᱚ ᱪᱮᱫ ᱦᱚᱯᱚᱱ ᱢᱟᱹᱭ ᱛᱟᱠᱚᱢ ᱦᱚᱦᱚ ᱟᱠᱚᱣᱟ? ᱦᱚᱯᱚᱱ ᱢᱟᱹᱭ ᱛᱟᱠᱚ ᱦᱚᱦᱚ ᱟᱠᱚ ᱦᱩᱭᱩᱜᱼᱟ᱾ ᱛᱚ ᱚᱱᱟ ᱢᱟᱲᱟᱝ ᱦᱟᱸ, ᱱᱩᱠᱩ ᱡᱚᱡᱚ ᱵᱟᱦᱟ ᱦᱚᱯᱚᱱ ᱢᱟᱹᱭ ᱛᱟᱠᱚ᱾ ᱚ, ᱡᱚᱡᱚ ᱵᱟᱦᱟ ᱦᱚᱯᱚᱱ ᱢᱟᱹᱭ ᱛᱟᱠᱚ᱾ ᱟᱪᱪᱷᱟ, ᱴᱷᱟᱹᱣᱠᱟᱹ ᱜᱮᱭᱟ᱾ ᱡᱚᱡᱚ ᱵᱟᱦᱟ ᱦᱚᱯᱚᱱ ᱢᱟᱹᱭ ᱛᱟᱠᱚ᱾ ᱟᱪᱪᱷᱟ, ᱵᱤᱴᱤ, ᱟᱯᱮ ᱦᱚᱸᱯᱮ ᱮᱱᱮᱡᱟ ᱦᱟᱸᱜ, ᱟᱯᱮ ᱦᱚᱸ᱾ ᱢᱟᱹᱭ ᱛᱟᱠᱚ ᱫᱮᱞᱟ᱾ ᱫᱮᱞᱟ, ᱟᱯᱮ ᱦᱚᱸ ᱱᱚᱣᱟ ᱢᱟᱹᱱ ᱢᱤᱞᱟᱹᱱ ᱪᱮᱛᱟᱱ ᱛᱮ ᱦᱤᱡᱩᱜ ᱛᱟᱵᱚᱱ ᱯᱮ, ᱡᱚᱡᱚ ᱵᱟᱦᱟ ᱢᱟᱹᱭ ᱛᱟᱠᱚ᱾ ᱡᱚᱡᱚ ᱵᱟᱦᱟ ᱢᱟᱹᱭ ᱛᱟᱠᱚ᱾ ᱮᱠᱫᱚᱢ ᱡᱟᱹᱲᱤ ᱵᱟᱦᱟ ᱢᱟᱹᱭ ᱛᱟᱠᱚ᱾ ᱫᱮᱞᱟ ᱱᱚᱣᱟ ᱢᱟᱹᱱ ᱢᱤᱞᱟᱹᱱ ᱪᱮᱛᱟᱱ ᱛᱮ ᱦᱤᱡᱩᱜ ᱛᱟᱵᱚᱱ ᱯᱮ᱾ ᱛᱚ ᱮᱵᱷᱮᱱ ᱜᱟᱨᱞ ᱚᱯᱮᱨᱟ ᱚᱨᱠᱮᱥᱴᱨᱟ ᱢᱮᱱᱮᱡᱟᱨ ᱜᱚᱢᱠᱮ ᱢᱟᱱᱚᱛᱟᱱ ᱥᱚᱱᱛᱳᱥ ᱠᱩᱢᱟᱨ ᱢᱟᱱᱰᱤ, ᱟᱢ ᱟᱹᱰᱤ ᱞᱚᱜᱚᱱ ᱢᱟᱪᱷᱟ ᱜᱨᱤᱱ ᱨᱩᱢ ᱛᱮ ᱦᱤᱡᱩᱜ ᱠᱟᱱᱟ᱾ ᱮᱵᱷᱮᱱ ᱜᱟᱨᱞ ᱚᱯᱮᱨᱟ ᱚᱨᱠᱮᱥᱴᱨᱟ ᱢᱮᱱᱮᱡᱟᱨ ᱜᱚᱢᱠᱮ ᱥᱚᱱᱛᱳᱥ ᱠᱩᱢᱟᱨ ᱢᱟᱱᱰᱤ, ᱟᱢ ᱟᱹᱰᱤ ᱞᱚᱜᱚᱱ ᱢᱟᱪᱷᱟ ᱜᱨᱤᱱ ᱨᱩᱢ ᱛᱮ ᱦᱤᱡᱩᱜ ᱠᱟᱱᱟ᱾ ᱛᱚ ᱪᱚᱞᱚ ᱵᱚᱱ, ᱚᱠᱛᱚ ᱡᱟᱹᱥᱛᱤ ᱵᱟᱹᱱᱩᱜ ᱛᱟᱵᱚᱱᱟ, ᱪᱮᱫᱟᱜ ᱥᱮ ᱟᱞᱮ ᱦᱚᱸ ᱟᱹᱰᱤ ᱥᱟᱺᱜᱤᱧ ᱪᱟᱞᱟᱜ ᱞᱟᱜᱟᱣ ᱞᱮᱭᱟ ᱛᱮᱦᱮᱧᱟᱜ ᱵᱚᱨᱫᱷᱚᱢᱟᱱ ᱡᱮᱞᱟ ᱛᱮ ᱪᱟᱞᱟᱜ ᱞᱟᱜᱟᱣ ᱞᱮᱭᱟ, ᱚᱱᱛᱮ ᱜᱮ ᱟᱵᱚᱣᱟᱜ ᱜᱨᱩᱯ ᱯᱨᱳᱜᱨᱟᱢ ᱠᱟᱱᱟ᱾ ᱟᱪᱪᱷᱟ ᱵᱤᱴᱤ, ᱟᱯᱮ ᱫᱚ ᱚᱠᱛᱚ ᱵᱟᱹᱱᱩᱜ ᱛᱟᱵᱚᱱᱟ, ᱢᱤᱫ ᱵᱟᱨ ᱥᱮᱨᱮᱧ ᱠᱟᱛᱮ ᱜᱮ ᱛᱮᱦᱮᱧᱟᱜ ᱥᱟᱹᱜᱩᱱ ᱟᱪᱪᱷᱟ ᱫᱟᱫᱟ, ᱱᱩᱠᱩ ᱫᱚ ᱟᱢᱮᱢ ᱞᱟᱹᱭ ᱠᱟᱫᱟ ᱪᱮᱫ? ᱡᱚᱡᱚ ᱵᱟᱦᱟ ᱢᱟᱹᱭ ᱛᱟᱠᱚ᱾ ᱦᱮᱸ᱾ ᱟᱪᱪᱷᱟ, ᱤᱧ ᱢᱟᱧ ᱦᱤᱲᱤᱧ ᱞᱮᱫᱟ᱾ ᱦᱮᱸ, ᱦᱮᱸ᱾ ᱡᱚᱡᱚ ᱵᱟᱦᱟ, ᱢᱟᱹᱨᱤᱪ ᱵᱟᱦᱟ ᱪᱤᱞᱤ ᱠᱚ? ᱦᱮᱸ, ᱡᱚᱡᱚ ᱵᱟᱦᱟ ᱠᱟᱱᱟ ᱠᱚ᱾ ᱟᱯᱮ ᱫᱚ ᱞᱟᱦᱟ ᱨᱮ ᱮᱱᱮᱡ ᱯᱮ, ᱞᱟᱦᱟ ᱨᱮ᱾ ᱟᱨ ᱮ ᱵᱤᱴᱤ, ᱟᱯᱮ ᱫᱚ ᱱᱚᱜᱼᱚ ᱱᱚᱰᱮ ᱮᱱᱮᱡ ᱯᱮ, ᱴᱷᱤᱠ? ᱢᱟᱥᱮ ᱚᱠᱟ ᱞᱮᱠᱟ ᱯᱮ ᱧᱮᱞᱚᱜᱼᱟ ᱢᱤᱫ ᱫᱷᱟᱣ ᱮᱱᱮᱡ ᱯᱮ᱾ ᱪᱚᱞᱚ, ᱛᱚ ᱥᱟᱹᱨᱤ ᱜᱮ ᱯᱮᱲᱟ ᱦᱚᱲ, ᱱᱤᱛᱚᱜ ᱢᱟ ᱡᱩᱜᱽ ᱵᱚᱫᱚᱞ ᱟᱠᱟᱱᱟ᱾ ᱡᱩᱜᱽ ᱵᱚᱫᱚᱞ ᱥᱟᱶ ᱥᱟᱶᱛᱮ ᱪᱮᱫ? ᱢᱟᱹᱱᱢᱤ ᱦᱚᱸᱵᱚᱱ ᱟᱹᱨᱩ ᱯᱷᱮᱨᱟᱣ ᱟᱠᱟᱱᱟ᱾ ᱢᱟᱹᱱᱢᱤ ᱵᱚᱱ ᱵᱚᱫᱚᱞ ᱟᱠᱟᱱᱟ, ᱢᱟᱹᱱᱢᱤᱭᱟᱜ ᱨᱚᱲ ᱟᱲᱟᱝ ᱵᱚᱫᱚᱞ ᱟᱠᱟᱱᱟ᱾ ᱥᱮ ᱪᱮᱫ? ᱟᱵᱚᱣᱟᱜ ᱮᱱᱮᱡ ᱥᱮᱨᱮᱧ ᱦᱚᱸ ᱵᱚᱫᱚᱞ ᱟᱠᱟᱱᱟ᱾ ᱛᱚᱵᱮ ᱵᱟᱝ, ᱟᱵᱚᱣᱟᱜ ᱞᱟᱠᱪᱟᱨ ᱵᱟᱝ ᱦᱤᱲᱤᱧ ᱠᱟᱛᱮ᱾